Lecture material number 19 under ILMS BU MA in Santali, semester second, paper course number SNT 204, CBCS, Santal Culture, Bakher, prepared by Ratan Hembrom. ᱵᱷᱟᱸᱰᱟᱱ ᱨᱮ ᱥᱤᱢ ᱢᱮᱨᱚᱢ ᱠᱩᱴᱟᱹᱢ ᱵᱚᱸᱜᱟ ᱠᱚ ᱡᱚᱠᱷᱚᱛ ᱨᱮᱭᱟᱜ ᱵᱟᱠᱷᱮᱬ᱾ ᱡᱚᱦᱟᱨ ᱜᱚᱸᱥᱟᱭ ᱢᱟᱨᱟᱝ ᱵᱩᱨᱩ, ᱱᱮ ᱮᱱᱫᱚ ᱥᱤᱢᱟᱹ ᱛᱤᱭᱟᱹᱜ ᱞᱮ ᱮᱢᱟᱢ ᱪᱟᱞᱟᱢ ᱠᱟᱱᱟᱞᱮ᱾ ᱛᱚᱵᱮ ᱠᱷᱟᱱ ᱜᱚᱸᱥᱟᱭ, ᱛᱮᱦᱮᱧ ᱱᱟᱹᱭ ᱫᱟᱜ, ᱜᱟᱰᱟ ᱫᱟᱜ, ᱰᱟᱹᱰᱤ ᱫᱟᱜ, ᱯᱩᱠᱷᱨᱤ ᱫᱟᱜ, ᱟᱦᱟᱨ ᱫᱟᱜ ᱨᱮ ᱩᱢᱮᱱ ᱱᱟᱲᱠᱟᱭᱮᱱᱟᱞᱮ᱾ ᱛᱚᱵᱮ ᱠᱷᱟᱱ ᱜᱚᱸᱥᱟᱭ, ᱟᱯᱮ ᱦᱚᱸ ᱩᱢᱮᱱ ᱱᱟᱲᱠᱟᱭᱮᱱᱟ ᱯᱮ ᱜᱚᱸᱥᱟᱭ᱾ ᱥᱚᱡ ᱟᱠᱟᱱ, ᱵᱷᱤᱸᱫᱟᱹᱲ ᱟᱠᱟᱱ ᱦᱚᱲ ᱟᱹᱭᱩᱨ ᱠᱟᱭ, ᱥᱩᱛᱩᱜ ᱠᱟᱭ, ᱛᱤᱭᱟᱹᱜ ᱠᱟᱭᱟᱢ ᱜᱚᱸᱥᱟᱭ᱾ ᱛᱟᱞᱟ ᱚᱲᱟᱜ, ᱛᱟᱞᱟ ᱵᱟᱠᱷᱮᱨ ᱨᱮ ᱟᱹᱭᱩᱨ ᱤᱫᱤ, ᱥᱩᱛᱩᱜ ᱤᱫᱤ ᱠᱟᱭᱟᱢ ᱜᱚᱸᱥᱟᱭ᱾ ᱵᱚᱸᱜᱟ ᱥᱟᱶ, ᱵᱩᱨᱩ ᱥᱟᱶ ᱢᱤᱞᱤ ᱠᱟᱭ, ᱜᱩᱴᱤ ᱠᱟᱭᱟᱢ ᱜᱚᱸᱥᱟᱭ᱾ ᱵᱚᱸᱜᱟ ᱥᱟᱶ, ᱵᱩᱨᱩ ᱥᱟᱶ ᱢᱮᱥᱟ ᱠᱟᱭ, ᱞᱮᱠᱷᱟ ᱠᱟᱭᱟᱢ ᱜᱚᱸᱥᱟᱭ᱾ ᱡᱚᱢ ᱨᱟᱡᱟ, ᱦᱟᱹᱫᱩᱲ ᱨᱟᱡᱟ ᱴᱷᱮᱱ ᱦᱟᱞᱟ ᱫᱩᱜ, ᱨᱟᱲᱟ ᱫᱩᱜ ᱠᱟᱭᱟᱢ ᱛᱚᱵᱮ ᱠᱷᱟᱱ ᱜᱚᱸᱥᱟᱭ᱾ ᱟᱢ ᱥᱚᱡ ᱟᱠᱟᱱ, ᱵᱷᱤᱸᱫᱟᱹᱲ ᱟᱠᱟᱱ ᱦᱚᱲ ᱛᱮᱦᱮᱧ ᱫᱚ ᱵᱷᱟᱸᱰᱟᱱ ᱧᱩᱛᱩᱢ ᱛᱮ ᱟᱢᱟᱜ ᱵᱷᱟᱹᱜᱽ, ᱟᱢᱟᱜ ᱵᱟᱠᱷᱨᱟ ᱞᱮᱠᱟ ᱢᱤᱫᱴᱟᱝ ᱢᱮᱨᱚᱢ ᱞᱮ ᱮᱢᱟᱢ ᱪᱟᱞᱟᱢ ᱠᱟᱱᱟᱞᱮ᱾ ᱛᱚᱵᱮ ᱠᱷᱟᱱ ᱜᱚᱸᱥᱟᱭ, ᱥᱩᱠ ᱛᱮ, ᱥᱟᱶᱟᱨ ᱛᱮ ᱟᱛᱟᱝ ᱠᱮᱭᱟᱢ, ᱛᱮᱞᱟ ᱠᱮᱭᱟᱢ ᱜᱚᱸᱥᱟᱭ᱾ ᱚᱵᱟᱲ ᱛᱮ ᱛᱚᱵᱟᱲ ᱛᱮ ᱟᱞᱚᱢ ᱠᱚᱭ ᱠᱟᱭ ᱟᱛᱟᱝ ᱠᱟᱜᱼᱟ ᱜᱚᱸᱥᱟᱭ᱾ ᱡᱚᱢ ᱨᱟᱡᱟ ᱦᱟᱹᱫᱩᱲ ᱨᱟᱡᱟ ᱴᱷᱮᱱ ᱦᱟᱞᱟ ᱫᱩ ᱨᱟᱲᱟ ᱫᱩᱜᱩᱜ ᱢᱮ ᱜᱚᱸᱥᱟᱭ᱾ ᱡᱩᱜᱽ ᱡᱩᱜᱽ ᱛᱤᱨᱤ ᱡᱩᱜᱽ ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟᱶ ᱵᱩᱨᱩ ᱥᱟᱶ ᱢᱮᱥᱟ ᱠᱚᱜ ᱛᱟᱞᱟ ᱠᱚᱜ ᱢᱮ ᱜᱚᱸᱥᱟᱭ᱾ ᱡᱚᱦᱟᱨ᱾ ᱢᱟ ᱮᱱᱠᱷᱟᱱ ᱛᱮᱦᱮᱧ ᱫᱚ ᱱᱚᱜᱼᱚᱭ ᱵᱟᱠᱷᱮᱬ ᱵᱟᱠᱷᱨᱟ ᱛᱮ ᱢᱚᱴᱟᱢᱩᱴᱤ ᱡᱟᱦᱟᱸ ᱠᱚ ᱞᱟᱹᱠᱛᱤ, ᱚᱱᱟ ᱠᱚᱵᱚᱱ ᱵᱟᱰᱟᱭ ᱠᱮᱜᱼᱟ᱾ ᱱᱚᱝᱠᱟ ᱜᱮ ᱥᱟᱱᱛᱟᱲ ᱨᱮ ᱟᱨᱚ ᱵᱟᱠᱷᱮᱬ ᱠᱚ ᱛᱟᱦᱮᱸ ᱟᱠᱟᱱᱟ᱾ ᱢᱩᱲ ᱞᱟᱹᱠᱛᱤᱭᱟᱜ ᱫᱚ ᱱᱤᱭᱟᱹ ᱠᱚᱜᱮ ᱛᱟᱦᱮᱸ ᱟᱠᱟᱱᱟ᱾ ᱱᱚᱣᱟ ᱠᱚᱵᱚᱱ ᱵᱟᱰᱟᱭ ᱢᱟ ᱟᱨ ᱵᱷᱟᱹᱜᱤ ᱠᱷᱚᱱ ᱵᱷᱟᱹᱜᱤ ᱵᱟᱰᱟᱭ ᱠᱟᱛᱮ ᱵᱷᱟᱹᱜᱤ ᱠᱷᱚᱱ ᱵᱷᱟᱹᱜᱤ ᱵᱚᱱ ᱵᱟᱠᱷᱮᱬ ᱢᱟ, ᱵᱚᱸᱜᱟ ᱵᱩᱨᱩ ᱠᱚᱵᱚᱱ ᱥᱮᱵᱟ ᱠᱚᱢᱟ᱾ ᱱᱤᱭᱟᱹ ᱜᱮ ᱱᱚᱣᱟ ᱵᱟᱠᱷᱮᱬ ᱞᱟᱹᱭ ᱛᱮᱭᱟᱜ ᱡᱚᱥ ᱫᱚ ᱛᱟᱦᱮᱱ ᱠᱟᱱᱟ ᱥᱮ ᱢᱚᱦᱚᱛ ᱦᱚᱸ ᱛᱟᱦᱮᱱ ᱠᱟᱱᱟ᱾ ᱢᱟ ᱮᱱᱠᱷᱟᱱ ᱫᱚᱦᱲᱟ ᱛᱮ ᱟᱨᱦᱚᱸ ᱥᱟᱱᱟᱢ ᱠᱚᱜᱮ ᱡᱚᱦᱟᱨ᱾